ᱥᱟᱱᱟᱢ ᱠᱚ ᱥᱟᱹᱜᱩᱱ ᱡᱚᱦᱟᱨ, ᱤᱧ ᱠᱩᱱᱟᱨᱟᱢ ᱠᱤᱥᱠᱩ ᱟᱨ ᱠᱩᱱᱟᱨᱟᱢ ᱢᱤᱱᱤ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱛᱮᱦᱮᱧ ᱫᱚ ᱦᱩᱭᱩᱜ ᱠᱟᱱᱟ 1 ᱡᱟᱱᱩᱣᱟᱨᱤ 2026 ᱨᱮ, ᱦᱮᱯᱤ ᱱᱤᱭᱩ ᱤᱭᱟᱨ ᱡᱚᱛᱚ ᱠᱚᱜᱮ ᱤᱧ ᱯᱟᱦᱴᱟ ᱠᱷᱚᱱ᱾ ᱟᱨ ᱛᱮᱦᱮᱧ ᱫᱚ ᱟᱞᱮ ᱫᱮᱣᱲᱤ ᱰᱮᱢ ᱫᱟᱬᱟᱱ ᱞᱮ ᱦᱮᱡ ᱟᱠᱟᱱᱟ᱾ ᱛᱚ ᱫᱮᱣᱲᱤ ᱰᱮᱢ ᱨᱮᱭᱟᱜ ᱵᱷᱤᱭᱩ ᱯᱮ ᱧᱮᱞ ᱫᱟᱲᱮᱭᱟᱜ ᱠᱟᱱᱟ ᱱᱚᱝᱠᱟ᱾ ᱟᱨ ᱱᱚᱣᱟ ᱫᱚ ᱪᱮᱛᱟᱱ ᱥᱮᱱ, ᱟᱨ ᱞᱟᱛᱟᱨ ᱥᱮᱱ ᱞᱤᱧ ᱨᱩᱣᱟᱹᱲ ᱦᱮᱡ ᱟᱠᱟᱱᱟ ᱟᱹᱞᱤᱧ ᱫᱚ᱾ ᱱᱚᱛᱮ ᱫᱚ ᱪᱮᱛᱟᱱ ᱥᱮᱱ ᱨᱟᱠᱟᱵ ᱦᱩᱭᱩᱜ ᱠᱟᱱᱟ, ᱱᱚᱣᱟ ᱫᱚ ᱱᱟᱜ ᱪᱮᱛᱟᱱ ᱠᱟᱱᱟ᱾ ᱟᱨ ᱚᱸᱰᱮ ᱵᱚᱱ ᱧᱮᱞᱮᱜᱼᱟ ᱜᱮᱴ ᱢᱮᱱᱟᱜᱼᱟ ᱱᱚᱰᱮ ᱢᱤᱫᱴᱟᱝ, ᱱᱚᱣᱟ ᱫᱚ 1 ᱱᱚᱢᱵᱚᱨ ᱜᱮᱴ ᱨᱮ ᱢᱮᱱᱟᱜ ᱞᱮᱭᱟ ᱟᱞᱮ ᱫᱚ ᱦᱟᱸᱜ᱾ ᱟᱨ ᱱᱚᱛᱮ ᱨᱮᱫᱚ ᱵᱟᱜᱟᱱ ᱢᱮᱱᱟᱜᱼᱟ, ᱵᱟᱜᱟᱱ ᱢᱮᱱᱟᱜᱼᱟ᱾ ᱟᱨ ᱱᱚᱛᱮ ᱨᱮᱫᱚ ᱯᱷᱤᱥᱴ ᱡᱟᱭᱜᱟ ᱠᱚ ᱢᱮᱱᱟᱜᱼᱟ ᱱᱚᱛᱮ ᱨᱮᱫᱚ᱾ ᱟᱨ ᱱᱚᱛᱮ ᱨᱮᱵᱚᱱ ᱧᱮᱞ ᱠᱷᱟᱱ ᱫᱚ ᱱᱚᱣᱟ ᱫᱷᱟᱨᱮ ᱨᱮ ᱢᱤᱫᱴᱟᱝ ᱵᱤᱞᱰᱤᱝ ᱢᱮᱱᱟᱜᱼᱟ, ᱵᱤᱞᱰᱤᱝ ᱥᱩᱨ ᱥᱩᱨ ᱛᱮ ᱜᱟᱹᱰᱤ ᱪᱮᱫ ᱞᱮᱠᱟ ᱯᱟᱨᱠᱤᱝ ᱠᱟᱜᱼᱟ ᱠᱚ, ᱥᱮ ᱫᱚᱢᱮ ᱰᱷᱮᱨ ᱦᱚᱲ ᱠᱚᱠᱚ ᱦᱮᱡ ᱟᱠᱟᱱᱟ ᱠᱚ᱾ ᱟᱨ ᱱᱚᱰᱮ ᱯᱷᱤᱥᱴ ᱵᱟᱠᱷᱨᱟ ᱛᱮ ᱡᱷᱟᱹᱞ ᱡᱷᱟᱹᱞ ᱨᱮᱱ ᱦᱚᱲ ᱠᱚᱠᱚ ᱦᱤᱡᱩᱜ ᱜᱮᱭᱟ᱾ ᱟᱨ ᱱᱤᱦᱟᱹᱛᱤ ᱡᱟᱦᱟᱸᱭ ᱠᱚ ᱵᱟᱯᱮ ᱦᱮᱡ ᱟᱠᱟᱱ ᱛᱟᱵᱚᱱᱟ, ᱱᱚᱣᱟ ᱫᱮᱣᱲᱤ ᱰᱮᱢ ᱵᱷᱤᱡᱤᱴ ᱛᱟᱵᱚᱱ ᱯᱮ, ᱥᱮ ᱫᱮᱣᱲᱤ ᱰᱮᱢ ᱨᱮ ᱢᱤᱫ ᱫᱷᱟᱣ ᱜᱟᱱ ᱯᱷᱤᱥᱴ ᱯᱨᱳᱜᱨᱟᱢ ᱫᱚᱦᱚᱭ ᱛᱟᱵᱚᱱ ᱯᱮ᱾ ᱟᱨ ᱛᱚᱵᱮ ᱫᱮᱞᱟ ᱱᱤᱛᱚᱜ ᱫᱚ ᱪᱮᱛᱟᱱ ᱥᱮᱫ ᱵᱚᱱ ᱫᱟᱬᱟ ᱟᱹᱜᱩ ᱞᱮᱜᱮ, ᱪᱮᱫ ᱞᱮᱠᱟ ᱦᱚᱲ ᱠᱚ ᱢᱮᱱᱟᱜ ᱠᱚᱣᱟ᱾ ᱟᱨ ᱡᱟᱦᱟᱸ ᱛᱤᱱᱟᱹᱜ ᱡᱟᱭᱜᱟ ᱨᱮ ᱢᱮᱞᱟ ᱥᱮ ᱢᱮᱞᱟ ᱠᱚᱠᱚ ᱵᱟᱹᱭᱥᱟᱹᱣ ᱟᱠᱟᱫᱼᱟ, ᱛᱚ ᱟᱹᱰᱤ ᱵᱷᱤᱲ ᱜᱮᱭᱟ ᱛᱮᱦᱮᱧ ᱫᱚ᱾ ᱟᱨ ᱱᱚᱰᱮ ᱰᱤᱥᱮᱢᱵᱚᱨ 25 ᱥᱚᱢᱚᱭ ᱦᱚᱸ ᱟᱹᱰᱤ ᱵᱷᱤᱲ ᱜᱮ ᱦᱩᱭᱩᱜᱼᱟ, ᱟᱨ ᱫᱚᱢᱮ ᱠᱚ ᱵᱷᱤᱲᱚᱜ ᱜᱮᱭᱟ ᱱᱚᱰᱮ᱾ ᱛᱚ ᱛᱮᱦᱮᱧ ᱯᱩᱨᱟᱹ ᱵᱷᱤᱲ ᱨᱮ ᱢᱮᱱᱟᱜᱼᱟ, ᱟᱨ ᱡᱚᱛᱚ ᱪᱮᱛᱟᱱ ᱨᱮᱦᱚᱸ ᱯᱩᱨᱟᱹ ᱞᱟᱭᱤᱱ ᱞᱟᱭᱤᱱ ᱛᱮ ᱯᱩᱨᱟᱹ ᱵᱷᱤᱲ ᱢᱮᱱᱟᱜᱼᱟ ᱛᱮᱦᱮᱧ ᱫᱚ᱾ ᱟᱨ ᱛᱚ ᱡᱟᱦᱟᱸᱭ ᱠᱚ ᱵᱟᱵᱚᱱ ᱦᱮᱡ ᱟᱠᱟᱱᱟ, ᱢᱤᱫ ᱫᱷᱟᱣ ᱜᱮᱵᱚᱱ ᱧᱮᱞ ᱤᱫᱤ ᱢᱟ ᱫᱮᱣᱲᱤ ᱰᱮᱢ ᱪᱮᱫ ᱞᱮᱠᱟᱱᱟ᱾ ᱟᱨ ᱢᱤᱫᱴᱟᱝ ᱠᱟᱛᱷᱟ ᱡᱮ ᱫᱮᱣᱲᱤ ᱰᱮᱢ ᱨᱮ ᱱᱤᱛᱚᱜ ᱢᱤᱫᱴᱟᱝ ᱯᱟᱨᱠ ᱠᱚ ᱵᱮᱱᱟᱣ ᱟᱠᱟᱫᱼᱟ, ᱟᱹᱰᱤ ᱤᱠᱳ ᱯᱟᱨᱠ ᱢᱮᱱᱛᱮ, ᱟᱹᱰᱤ ᱵᱮᱥ ᱯᱟᱨᱠ ᱠᱚ ᱡᱩᱛ ᱟᱠᱟᱫᱼᱟ ᱠᱚ᱾ ᱛᱚ ᱚᱱᱟᱨᱮ ᱥᱩᱭᱢᱤᱝ ᱯᱩᱞ ᱠᱚ ᱛᱟᱦᱮᱱ ᱠᱟᱱᱟ ᱥᱟᱶᱛᱮ᱾ ᱟᱨ ᱚᱸᱰᱮ ᱫᱮᱣᱲᱤ ᱰᱮᱢ ᱵᱷᱤᱡᱤᱴ ᱠᱟᱛᱮ ᱚᱱᱟ ᱠᱚᱵᱚᱱ ᱧᱮᱞ ᱛᱚᱨᱟᱭᱟ᱾ ᱟᱨ ᱚᱱᱟ ᱠᱷᱚᱱᱟᱜ ᱵᱮᱥ ᱵᱮᱥ ᱡᱤᱱᱤᱥ ᱟᱨᱚ ᱢᱮᱱᱟᱜᱼᱟ, ᱠᱤᱱᱛᱩ ᱦᱮᱡ ᱞᱮᱱ ᱜᱮᱯᱮ ᱥᱮ ᱦᱮᱡ ᱞᱮᱱ ᱯᱮ, ᱵᱟᱲᱟᱭ ᱫᱟᱲᱮᱭᱟᱜ ᱯᱮ ᱱᱚᱰᱮ ᱪᱮᱫ ᱠᱚ ᱢᱮᱱᱟᱜᱼᱟ᱾ ᱮᱱᱟ ᱦᱟᱯᱮᱧ ᱛᱩᱞ ᱧᱚᱜ ᱞᱮᱛᱤᱧ ᱜᱮ ᱱᱚᱣᱟ ᱡᱟᱠᱮᱴ ᱠᱟᱹᱡ, ᱠᱚᱲᱟ ᱠᱚᱧ ᱠᱚᱭᱚᱜ ᱦᱚᱪᱚ ᱠᱚᱣᱟ᱾ ᱮᱱᱟ ᱜᱟᱱ ᱮᱱᱟ ᱥᱮ ᱵᱟᱝᱟ? ᱮᱱᱟ ᱵᱤᱫᱩ ᱨᱟᱯᱟᱜ ᱦᱤᱨᱮᱞ ᱱᱟᱠᱚ, ᱫᱩᱲᱩᱵ ᱟᱠᱟᱱᱟ ᱱᱟᱠᱚ ᱱᱟ, ᱪᱮᱫ ᱠᱚ ᱱᱟ ᱠᱚ ᱨᱚᱯᱚᱲ ᱠᱟᱱᱟ, ᱢᱟ ᱥᱮᱱᱟ ᱠᱚᱭᱚᱜ ᱠᱚᱯᱮ᱾ ᱮᱱᱟ ᱴᱩᱠᱩᱡ ᱞᱮᱠᱟᱢ ᱧᱮᱞᱚᱜ ᱠᱟᱱ ᱫᱚ᱾ ᱮᱱᱟ ᱢᱟᱥᱮ ᱧᱮᱞᱮ ᱢᱮ, ᱩᱱᱤ ᱵᱤᱫᱩ ᱨᱟᱯᱟᱜ ᱦᱤᱨᱮᱞ ᱱᱟᱭ ᱯᱟᱸᱡᱟ ᱟᱠᱟᱫ ᱞᱟᱝ ᱫᱚ, ᱢᱟ ᱱᱟ ᱱᱚᱢᱵᱚᱨ ᱮᱢ ᱜᱤᱰᱤᱭᱟᱭ ᱢᱮ᱾ ᱮᱭ ᱟᱸᱡᱚᱢ ᱢᱮᱥᱮᱭᱟ, ᱱᱩᱭ ᱢᱟᱹᱭᱡᱩ ᱦᱮᱡ ᱟᱠᱟᱱᱟ ᱥᱮ ᱵᱟᱝ? ᱢᱟᱥᱮ ᱯᱷᱳᱴᱳ ᱧᱮᱞ ᱛᱟᱭ ᱢᱮ᱾ ᱱᱩᱭ ᱛᱟᱨᱟᱭᱟ ᱚᱠᱚᱭ ᱥᱟᱞᱟᱜ ᱦᱮᱡ ᱟᱠᱟᱱ? ᱱᱚᱜᱼᱚᱭ ᱦᱮᱴᱮ ᱦᱮᱴᱮ ᱠᱤᱱ ᱫᱟᱬᱟ ᱵᱟᱲᱟᱭ ᱠᱟᱱ, ᱢᱟᱥᱮ ᱧᱮᱞᱮ ᱢᱮ ᱩᱱᱤ ᱡᱚᱡᱚᱢ ᱫᱷᱟᱨᱮ᱾ ᱮᱭ ᱵᱟᱝ ᱜᱟᱱᱚᱜᱼᱟ ᱭᱟ, ᱵᱤᱱᱛᱤ ᱵᱮᱜᱽ ᱵᱟᱞᱟ ᱜᱮ ᱯᱟᱸᱡᱟ ᱦᱩᱭᱩᱜᱼᱟ, ᱢᱟᱨᱟᱝ ᱢᱟᱨᱟᱝ ᱵᱮᱜᱽ ᱠᱚ ᱜᱚᱜ ᱟᱠᱟᱫ, ᱱᱚᱣᱟ ᱨᱮᱜᱮ ᱱᱟᱢᱵᱟᱨ ᱫᱚ ᱮᱢ ᱦᱩᱭᱩᱜᱼᱟ᱾ ᱭᱟ ᱵᱟᱝ ᱜᱟᱱᱚᱜᱼᱟ, ᱱᱩᱠᱩ ᱢᱮᱥ ᱠᱩᱲᱤ ᱠᱚ ᱦᱮᱡ ᱟᱠᱟᱱᱟ ᱵᱟᱨᱭᱟ ᱜᱟᱱ ᱭᱟ, ᱱᱩᱠᱩ ᱠᱚ ᱯᱚᱴᱟᱣ ᱦᱩᱭᱩᱜᱼᱟ ᱥᱟᱞᱟ᱾ ᱯᱟᱸᱡᱟ ᱦᱩᱭᱩᱜᱼᱟ, ᱪᱚᱞᱚ ᱚᱠᱟ ᱥᱮᱱ ᱠᱚ ᱪᱟᱞᱟᱜ ᱠᱟᱱᱟ᱾ ᱮᱭ, ᱟᱞᱮ ᱥᱮᱱ ᱫᱟᱬᱟ ᱦᱮᱡ ᱠᱟᱛᱮ ᱪᱮᱫ ᱞᱮᱠᱟᱢ ᱵᱩᱡᱷᱟᱹᱣ ᱠᱮᱜᱼᱟ? ᱦᱟᱭ, ᱦᱮᱯᱤ ᱱᱤᱭᱩ ᱤᱭᱟᱨ ᱱᱟ, ᱪᱮᱫ ᱞᱮᱠᱟ ᱢᱮᱱᱟᱜ ᱢᱮᱭᱟ ᱱᱟ ᱟᱢ ᱫᱚ? ᱱᱟᱯᱟᱭ ᱜᱮ ᱢᱮᱱᱟᱜ ᱢᱮᱭᱟ ᱛᱚ ᱱᱟᱣᱟ ᱥᱮᱨᱢᱟ ᱨᱮ? ᱢᱟᱥᱮ ᱢᱟᱥᱮ ᱯᱷᱳᱴᱳ ᱧᱚᱜ ᱞᱤᱧ ᱯᱮ, ᱩᱱᱤ ᱜᱤᱫᱽᱨᱟᱹ ᱥᱟᱞᱟᱜ ᱟᱨᱦᱚᱸ ᱵᱮᱥ ᱫᱷᱟᱨᱟ ᱧᱚᱜ ᱯᱷᱳᱴᱳ ᱠᱟᱹᱞᱤᱧ ᱯᱮ᱾ ᱥᱟᱞᱟ ᱟᱞᱮ ᱫᱚ ᱥᱮᱠᱥᱤ ᱢᱟᱞ ᱵᱟᱠᱷᱟᱱ ᱵᱟᱞᱮ ᱯᱟᱸᱡᱟ ᱠᱚᱣᱟ, ᱯᱩᱨᱟᱹ ᱫᱩᱲᱩᱵ ᱟᱠᱟᱱᱟᱞᱮ ᱚᱱᱟ ᱠᱷᱟᱹᱛᱤᱨ ᱠᱚᱭᱚᱜᱮᱫ ᱠᱚᱣᱟᱞᱮ ᱚᱠᱟ ᱥᱮᱱ ᱠᱚ ᱦᱤᱡᱩᱜ ᱠᱟᱱᱟ ᱠᱚ᱾ ᱪᱮᱞᱮ ᱱᱟ, ᱟᱵᱚ ᱫᱚ ᱪᱮᱫ ᱞᱮᱠᱟ ᱯᱮ ᱵᱩᱡᱷᱟᱹᱣ ᱵᱟᱲᱟᱭᱟ? ᱪᱚᱞᱚ ᱱᱟ ᱵᱚᱱ ᱫᱟᱬᱟ ᱧᱚᱜᱟ ᱟᱨ ᱠᱟᱹᱴᱤᱡ, ᱦᱟᱱᱛᱮ ᱵᱚᱱ ᱧᱮᱞ ᱟᱹᱜᱩ ᱠᱚᱣᱟ ᱠᱚᱲᱟ ᱠᱚ᱾ ᱮ ᱱᱟ, ᱵᱤᱫᱷᱩ ᱨᱟᱯᱟᱜ ᱦᱤᱨᱮᱞ ᱱᱟᱭ ᱯᱷᱳᱱ ᱠᱮᱫ ᱫᱚ, ᱢᱟᱥᱮ ᱧᱮᱞ ᱢᱮ ᱱᱟ, ᱧᱮᱞ ᱢᱮ ᱢᱟᱥᱮ, ᱩᱱᱤ ᱠᱟᱱᱟᱭ ᱥᱮ ᱵᱟᱝ ᱠᱟᱱᱟᱭ? ᱮᱱᱟ ᱢᱟ ᱱᱟ, ᱱᱩᱭ ᱦᱚᱸ ᱱᱟ ᱱᱚᱢᱵᱚᱨᱮ ᱠᱷᱚᱡᱚᱜ ᱠᱟᱱ ᱫᱚ ᱱᱟ, ᱟᱵᱚ ᱥᱩᱨ ᱨᱤᱱᱤᱡ ᱦᱚᱸ ᱱᱟ᱾ ᱮᱱᱟ ᱮᱢᱟᱭ ᱯᱮ᱾ ᱟᱞᱮ ᱫᱚ ᱠᱟᱹᱞᱩ ᱜᱨᱩᱯ ᱠᱟᱱᱟᱞᱮ, ᱥᱮᱠᱥᱤ ᱢᱟᱞ ᱫᱚᱨᱠᱟᱨ ᱛᱟᱞᱮ᱾ ᱢᱟᱭᱟ, ᱢᱟᱭᱟ ᱦᱮᱡ ᱮᱱᱟ, ᱧᱮᱞᱮ ᱵᱤᱱ ᱚᱠᱟ ᱞᱮᱠᱟ ᱧᱮᱞᱚᱜ ᱠᱟᱱᱟ ᱢᱟᱥᱮ᱾ ᱪᱟᱭᱱᱤᱡᱽ ᱠᱩᱲᱤ ᱞᱮᱠᱟ ᱧᱮᱞᱚᱜ ᱠᱟᱱ ᱫᱚᱭᱟ᱾ ᱮ ᱜᱚ, ᱟᱵᱚ ᱫᱚ ᱱᱚᱰᱮ ᱵᱚᱱ ᱛᱤᱸᱜᱩ ᱡᱤᱨᱟᱹᱣ ᱧᱚᱜᱚᱜᱼᱟ, ᱦᱚᱲ ᱠᱚᱵᱚᱱ ᱠᱚᱭᱚᱜ ᱵᱟᱲᱟ ᱠᱚᱣᱟ, ᱡᱚᱛᱚ ᱦᱚᱲ ᱠᱚ ᱫᱟᱬᱟᱱ ᱠᱟᱱᱟ᱾ ᱮ ᱦᱤᱞᱤ, ᱮ ᱱᱟ ᱢᱟ ᱦᱟᱛᱟᱣᱟᱹᱧ ᱢᱮ, ᱱᱚᱣᱟ ᱵᱮᱞᱩᱱ ᱤᱧ ᱠᱩᱥᱤᱭᱟᱜ ᱠᱟᱱᱟ᱾ ᱢᱟᱥᱮ ᱦᱤᱞᱤ ᱦᱟᱛᱟᱣᱟᱹᱧ ᱢᱮ᱾ ᱮ ᱦᱤᱞᱤ, ᱮ ᱱᱟ ᱵᱟᱢ ᱦᱟᱛᱟᱣᱟᱹᱧᱟ ᱵᱟ? ᱱᱤᱭᱟᱹ ᱫᱷᱟᱣ ᱛᱮ ᱱᱟᱣᱟ ᱥᱮᱨᱢᱟ ᱨᱮ ᱦᱟᱛᱟᱣᱟᱹᱧ ᱢᱮ, ᱟᱫᱚ ᱪᱮᱫ ᱦᱚᱸ ᱵᱟᱹᱧ ᱞᱟᱹᱭᱟ᱾ ᱮ ᱦᱤᱞᱤ, ᱤᱧᱤᱧ ᱞᱟᱡᱟᱜ ᱠᱟᱱ ᱫᱚ ᱱᱟ᱾ ᱱᱚᱣᱟ ᱯᱩᱭᱥᱟᱹ ᱮᱢᱟᱭ ᱢᱮ᱾ ᱮ ᱵᱚᱭᱦᱟ, ᱡᱚᱛᱚ ᱦᱚᱲ ᱜᱮ ᱵᱮᱥ ᱵᱮᱥ ᱢᱟᱞ ᱵᱚᱱ ᱵᱟᱪᱷᱟᱣ ᱡᱚᱝᱟᱜᱼᱟ᱾ ᱤᱧ ᱫᱚ ᱚᱱᱟᱛᱮ ᱪᱮᱛᱟᱱ ᱨᱤᱧ ᱫᱮᱡ ᱟᱠᱟᱱᱟ᱾ ᱤᱧ ᱫᱚ ᱢᱚᱴᱟ ᱢᱚᱴᱟ ᱠᱚᱧ ᱵᱟᱪᱷᱟᱣ ᱠᱚᱣᱟ᱾ ᱢᱟᱥᱮ ᱧᱮᱞ ᱛᱤᱧ ᱯᱮ ᱚᱠᱟ ᱞᱮᱠᱟ ᱧᱮᱞᱚᱜ ᱠᱟᱱᱟ᱾ ᱮᱭ, ᱱᱤᱭᱟᱹ ᱫᱷᱟᱣ ᱫᱚ ᱦᱤᱨᱳ ᱧᱚᱜ ᱠᱟᱛᱮᱧ ᱦᱮᱡ ᱟᱠᱟᱱᱟ, ᱪᱚᱥᱢᱟ ᱢᱚᱥᱢᱟ ᱵᱩᱴ ᱯᱷᱩᱴ ᱦᱚᱨᱚᱜ ᱠᱟᱛᱮ᱾ ᱚᱠᱚᱭ ᱠᱩᱲᱤ ᱵᱟᱭ ᱯᱚᱴᱟᱜ ᱠᱟᱱᱟ ᱧᱮᱞᱮ ᱠᱟᱱᱟ᱾ ᱫᱷᱟᱹᱴ ᱥᱟᱲᱟ, ᱥᱩᱠᱨᱤ ᱡᱤᱞ ᱨᱮᱭᱟᱜ ᱰᱟᱴᱟ ᱨᱮ ᱞᱮᱵᱮᱫ ᱟᱹᱫᱤᱧ ᱫᱚ ᱟᱹᱰᱤ ᱠᱚᱥᱴᱚᱧ ᱵᱩᱡᱷᱟᱹᱣᱮᱫᱼᱟ ᱦᱚᱴᱚᱨ ᱦᱚᱴᱚᱨ ᱛᱮ᱾ ᱢᱟ ᱱᱟ, ᱢᱟ ᱱᱟ, ᱵᱮᱥ ᱫᱷᱟᱨᱟ ᱧᱚᱜ ᱯᱷᱳᱴᱳᱧ ᱢᱮ᱾ ᱵᱤᱫᱷᱩ ᱨᱟᱯᱟᱜ ᱦᱤᱨᱞᱟᱹᱧ ᱵᱷᱮᱡᱟᱭᱟ᱾ ᱫᱤᱱ ᱜᱮ ᱱᱟᱭ ᱞᱟᱹᱭ ᱫᱚ ᱱᱟ, ᱵᱮᱥ ᱵᱮᱥ ᱯᱷᱳᱴᱳ ᱠᱷᱤᱪᱟᱹᱣᱤᱧ ᱢᱮ, ᱱᱟᱣᱟ ᱪᱚᱨᱚᱠ ᱪᱚᱨᱚᱠᱟᱜ᱾ ᱮᱱᱟ ᱱᱤᱭᱟᱹ ᱫᱷᱟᱣ ᱫᱚ ᱪᱚᱨᱚᱠ ᱧᱚᱜ ᱯᱷᱳᱴᱳᱧ ᱢᱮᱥᱮ, ᱵᱮᱥ ᱫᱷᱟᱨᱟ ᱧᱚᱜ ᱤᱧ ᱵᱷᱮᱡᱟᱭᱟ ᱵᱤᱫᱷᱩ ᱨᱟᱯᱟᱜ ᱦᱤᱨᱮᱞ᱾ ᱮ ᱵᱟᱹᱵᱩ, ᱪᱚᱞᱚ ᱟᱵᱚ ᱫᱚ ᱚᱲᱟᱜ ᱥᱮᱱ ᱜᱮᱵᱚᱱ ᱨᱩᱣᱟᱹᱲᱟ, ᱧᱤᱫᱟᱹᱜ ᱠᱟᱱᱟ᱾ ᱮ ᱱᱟ, ᱵᱤᱫᱷᱩ ᱨᱟᱯᱟᱜ ᱦᱤᱨᱮᱞ ᱱᱟᱠᱚ ᱯᱟᱸᱡᱟ ᱟᱠᱟᱫ ᱞᱟᱝ ᱫᱚ, ᱢᱟ ᱱᱟ ᱟᱨᱦᱚᱸ ᱠᱚ ᱛᱟᱹᱠᱤᱡᱮᱫ ᱞᱟᱝ ᱫᱚ᱾ ᱢᱟᱥᱮ ᱱᱟ, ᱱᱩᱠᱩ ᱦᱤᱨᱮᱞ ᱫᱚ ᱵᱩᱡᱷᱟᱹᱣ ᱟᱠᱚ ᱢᱮ᱾ ᱵᱤᱫᱷᱩ ᱨᱟᱯᱟᱜ ᱦᱤᱨᱮᱞᱤᱧ ᱞᱟᱹᱭ ᱠᱟᱣᱫᱮ, ᱮᱱᱟ ᱱᱤᱛ ᱦᱚᱸ ᱱᱟ ᱵᱟᱭ ᱦᱮᱡ ᱞᱮᱱ ᱫᱚ᱾ ᱮᱦᱮᱨ ᱮᱦᱮᱨ ᱛᱮ ᱯᱮᱸᱫᱟ ᱠᱚ ᱞᱚᱞᱚ ᱪᱟᱵᱟᱭᱮᱱ ᱛᱤᱧᱟ᱾ ᱮᱱᱟ ᱪᱮᱫ ᱮᱢ ᱞᱟᱹᱭᱟ, ᱞᱟᱹᱭ ᱢᱮᱥᱮ, ᱱᱩᱠᱩ ᱦᱤᱨᱮᱞ ᱦᱚᱸ᱾ ᱮ ᱜᱚ, ᱢᱟᱥᱮ ᱱᱚᱛᱮᱜ ᱢᱮ, ᱵᱮᱥ ᱫᱷᱟᱨᱟ ᱠᱚ ᱯᱷᱳᱴᱳ ᱧᱚᱜ ᱞᱟᱝᱟ᱾ ᱮ ᱜᱚ, ᱢᱟᱥᱮ ᱠᱮᱢᱮᱨᱟᱢᱮᱱ ᱵᱟᱭ ᱧᱟᱢ ᱫᱟᱲᱮᱭᱟᱜ ᱠᱟᱱᱟ᱾ ᱢᱟᱥᱮ ᱜᱚ, ᱵᱮᱥ ᱫᱷᱟᱨᱟ ᱯᱷᱳᱴᱳ ᱞᱟᱝᱟ᱾ ᱤᱭᱟᱹ ᱥᱤᱵᱤᱞ ᱠᱟᱱ ᱫᱚ, ᱦᱟᱯᱮ ᱫᱩᱥᱨᱤ ᱡᱚᱢ ᱞᱮ᱾ ᱪᱮᱫ ᱭᱟ ᱥᱤᱵᱤᱞ ᱠᱟᱱᱟ ᱭᱟ ᱱᱚᱰᱮ ᱫᱚ᱾